ᱟᱫᱚ ᱤᱱᱟᱹᱜᱮ ᱟᱯᱮ ᱴᱷᱮᱱ ᱱᱮᱦᱚᱨ, ᱢᱟᱹᱡᱷᱤ ᱠᱚᱫᱚ ᱱᱚᱣᱟ ᱯᱟᱛᱟᱱ ᱜᱤᱛ ᱜᱤᱨᱟᱹ ᱞᱤᱧ ᱮᱢᱟ ᱠᱚᱣᱟ᱾ ᱡᱩᱫᱤ ᱱᱚᱰᱮ ᱢᱟᱹᱡᱷᱤ ᱠᱚ ᱢᱮᱱᱟᱜ ᱠᱚᱣᱟ, ᱛᱟᱦᱚᱞᱮ ᱱᱩᱠᱩ ᱱᱚᱣᱟ ᱯᱟᱛᱟᱱ ᱜᱤᱛ ᱜᱤᱨᱟᱹ ᱫᱚ ᱠᱚ ᱥᱟᱵ ᱫᱟᱲᱮᱭᱟᱜᱼᱟ ᱠᱚ ᱟᱨ ᱠᱚ ᱫᱟᱜᱟ ᱟᱨ ᱥᱮᱴᱮᱨ ᱠᱚ ᱛᱟᱦᱮᱱᱟ ᱢᱮᱱᱛᱮ ᱟᱞᱮ ᱢᱟᱹᱡᱷᱤ ᱢᱚᱦᱚᱞ ᱯᱟᱦᱴᱟ ᱠᱷᱚᱱ ᱟᱹᱰᱤ ᱟᱹᱰᱤ ᱱᱮᱦᱚᱨ᱾ ᱱᱤᱱᱟᱹᱜ ᱢᱮᱱ ᱠᱟᱛᱮ ᱜᱮ ᱟᱹᱞᱤᱧ ᱫᱚ ᱠᱷᱟᱴᱚ ᱢᱮᱪᱟ ᱛᱮᱞᱤᱧ ᱜᱚᱡ ᱟᱠᱟᱱᱟ, ᱩᱱᱠᱩ ᱜᱚᱡᱚᱜ ᱦᱚᱸ ᱜᱤᱨᱟᱹ ᱫᱚᱠᱚ ᱦᱟᱛᱟᱣ ᱠᱟᱜ ᱢᱟᱹᱡᱷᱤ ᱢᱚᱦᱚᱞ ᱯᱟᱦᱴᱟ ᱠᱷᱚᱱ᱾ ᱟᱪᱪᱷᱟ, ᱴᱷᱤᱠ ᱜᱮᱭᱟ᱾ ᱥᱮᱴᱮᱨ ᱟᱠᱟᱱᱟ ᱵᱷᱟᱹᱜᱤ ᱜᱮᱭᱟ᱾ ᱟᱫᱚ ᱱᱚᱣᱟ ᱯᱟᱛᱟᱱ ᱜᱤᱨᱟᱹ ᱨᱮ ᱠᱟᱹᱴᱤᱡ ᱪᱩᱞᱩᱝ ᱠᱟᱹᱴᱤᱡ ᱤᱧ ᱪᱟᱞ ᱟᱹᱵᱤᱱ ᱠᱟᱱᱟ᱾ ᱟᱨ ᱱᱚᱣᱟ ᱱᱟᱦᱟᱜ ᱵᱟᱹᱵᱤᱱ ᱯᱟᱥᱱᱟᱣ ᱫᱟᱲᱮᱭᱟᱜᱼᱟ, ᱟᱫᱚ ᱱᱚᱰᱮ ᱵᱤᱱ ᱫᱟᱜᱽ ᱞᱮᱠᱷᱟᱱ ᱜᱮ ᱟᱨ ᱢᱤᱫᱴᱮᱱ ᱢᱟᱹᱡᱷᱤ ᱵᱤᱱ ᱥᱮᱴᱮᱨᱚᱜᱼᱟ᱾ ᱡᱟᱦᱟᱸ ᱞᱮᱠᱟ ᱢᱟᱹᱡᱷᱤ ᱠᱚ ᱫᱟᱜᱽ ᱠᱟᱜᱼᱟ᱾ ᱟᱨ ᱚᱠᱚᱭ ᱟᱵᱚ ᱵᱟᱯᱞᱟ ᱜᱤᱨᱟᱹ ᱜᱟᱱ ᱠᱷᱚᱱᱟᱜ ᱟᱹᱰᱤᱜᱟᱱ ᱦᱚᱲ ᱠᱩᱞᱤ ᱠᱟᱛᱮ ᱜᱮ ᱱᱚᱣᱟ ᱯᱟᱛᱟᱱ ᱜᱤᱛ ᱜᱤᱨᱟᱹ ᱫᱚ ᱛᱚᱞ ᱫᱚ ᱦᱩᱭ ᱞᱮᱱᱟ᱾ ᱵᱟᱯᱞᱟ ᱜᱤᱨᱟᱹ ᱫᱚ ᱱᱟᱦᱟᱜ ᱟᱵᱚ ᱢᱤᱫᱴᱮᱱ ᱯᱷᱩᱲᱩᱜ ᱨᱮ ᱟᱫᱽᱣᱟ ᱪᱟᱣᱞᱮ, ᱫᱷᱩᱵᱤ ᱜᱷᱟᱥ ᱟᱨ ᱥᱩᱛᱟᱹᱢ ᱱᱟᱦᱟᱜ ᱵᱚᱱ ᱛᱚᱞᱮᱜᱼᱟ, ᱥᱟᱥᱟᱝ ᱥᱩᱛᱟᱹᱢ᱾ ᱚᱱᱟ ᱫᱚ ᱱᱟᱦᱟᱜ ᱵᱟᱯᱞᱟ ᱜᱤᱨᱟᱹ, ᱵᱷᱟᱸᱰᱟᱱ ᱜᱤᱨᱟᱹ ᱱᱟᱦᱟᱜ᱾ ᱟᱨ ᱵᱷᱟᱸᱰᱟᱱ ᱵᱟᱯᱞᱟ ᱠᱷᱚᱱ ᱫᱚ ᱱᱚᱣᱟ ᱢᱟᱹᱡᱷᱤ ᱜᱤᱨᱟᱹ ᱫᱚ ᱱᱟᱦᱟᱜ ᱟᱫᱚ ᱯᱟᱛᱟᱱ ᱜᱮᱫ ᱜᱤᱨᱟᱹ ᱟᱹᱰᱤᱜᱟᱱ ᱟᱭᱢᱟ ᱠᱚ ᱱᱟᱦᱟᱜ ᱠᱚ ᱢᱮᱛᱟᱜ ᱜᱮᱛᱮ, ᱟᱫᱚ ᱯᱟᱛᱟᱱ ᱜᱮᱫ ᱜᱤᱨᱟᱹ ᱫᱚ ᱡᱟᱦᱟᱸ ᱯᱚᱦᱟ, ᱢᱟᱱᱮ ᱚᱛ ᱠᱷᱚᱱ ᱡᱟᱦᱟᱱᱟᱜ ᱩᱰᱩᱠᱚᱜᱼᱟ, ᱢᱟᱹᱡᱷᱤ ᱱᱟᱦᱟᱜ ᱵᱚᱱ ᱥᱮᱴᱮᱨ ᱟᱠᱚᱣᱟ᱾ ᱱᱚᱣᱟ ᱫᱚ ᱢᱟᱹᱡᱷᱤ ᱢᱟᱱᱮ ᱫᱚ ᱡᱟᱦᱮᱨ ᱫᱟᱨᱮ᱾ ᱵᱟᱯᱞᱟ ᱠᱚᱨᱮ ᱱᱟᱦᱟᱜ ᱚᱱᱮ ᱱᱤᱛ ᱜᱮᱵᱚ ᱨᱚᱯᱚᱲᱮᱱ ᱫᱚ ᱡᱮ ᱢᱟᱹᱡᱷᱤ ᱠᱚᱫᱚ ᱠᱚ ᱡᱟᱦᱮᱨ ᱫᱟᱨᱮ ᱠᱟᱱᱟ, ᱡᱟᱦᱮᱨ ᱫᱟᱨᱮ ᱛᱤᱱᱟᱹᱜ ᱚᱱᱟ ᱠᱚ ᱤᱭᱟᱹᱭᱮᱫᱟ, ᱜᱚᱱᱯᱚᱱ ᱠᱚᱨᱮᱱᱟᱜ ᱱᱟᱦᱟᱜ ᱵᱚᱱ ᱦᱤᱥᱟᱹᱵ ᱠᱮᱫ ᱫᱚ᱾ ᱛᱚ ᱱᱩᱠᱩ ᱫᱚ ᱡᱟᱦᱮᱨ ᱫᱟᱨᱮ ᱠᱟᱱᱟ ᱠᱚ, ᱚᱱᱟ ᱠᱷᱟᱹᱛᱤᱨ ᱛᱮ ᱱᱚᱜᱼᱚ ᱱᱟ ᱟᱫᱷᱟᱨ ᱛᱮ ᱱᱚᱣᱟ ᱯᱟᱛᱟᱱ ᱜᱮᱫ ᱜᱤᱨᱟᱹ ᱫᱚ ᱱᱟᱦᱟᱜ ᱢᱟᱹᱡᱷᱤ ᱠᱚᱜᱮ ᱞᱮ ᱪᱟᱞ ᱟᱠᱚ ᱠᱟᱱᱟ᱾ ᱥᱮᱸᱫᱽᱨᱟ ᱜᱤᱨᱟᱹ ᱵᱷᱮᱜᱟᱨ ᱜᱮᱭᱟ, ᱚᱱᱟ ᱫᱚ ᱞᱟᱦᱟᱛᱮ ᱡᱟᱦᱟᱱᱟᱜ ᱠᱚ ᱢᱮᱱᱟ, ᱚᱱᱟ ᱵᱷᱤᱛᱨᱤ ᱨᱮ ᱡᱟᱦᱟᱸ ᱚᱱᱟ ᱢᱤᱫᱴᱮᱱ ᱚᱰᱚᱠᱚᱜ ᱫᱚ ᱥᱩᱛᱟᱹᱢ᱾ ᱢᱟᱹᱡᱷᱤ ᱠᱚ ᱡᱟᱣᱨᱟ ᱠᱚ ᱞᱟᱹᱜᱤᱫ ᱨᱮ ᱢᱟᱫᱽᱫᱷᱚᱢ ᱠᱟᱱᱟ᱾ ᱯᱟᱛᱟᱱ ᱜᱮᱫ ᱜᱤᱨᱟᱹ᱾ ᱤᱭᱟᱹ ᱛᱮ ᱞᱟᱹᱭ ᱞᱮᱠᱷᱟᱱ᱾ ᱦᱳᱭ᱾ ᱥᱮᱫᱟᱭ ᱠᱷᱚᱱ᱾ ᱦᱳᱭ᱾ ᱦᱳᱭ, ᱚᱱᱟ ᱜᱮ ᱛᱚ ᱵᱟᱰᱟᱭ ᱠᱟᱱᱟ᱾ ᱡᱟᱦᱟᱱᱟᱜ ᱫᱚ ᱵᱟᱝ ᱠᱟᱱᱟ, ᱚᱱᱟ ᱫᱚ ᱢᱟᱹᱡᱷᱤ ᱠᱚ ᱡᱟᱣᱨᱟ ᱠᱟᱛᱮ, ᱢᱟᱱᱮ, ᱵᱩᱜᱤ ᱵᱟᱹᱲᱤᱡ ᱠᱚ ᱜᱟᱞᱢᱟᱨᱟᱣ ᱜᱟᱞᱚᱪ ᱜᱚᱴᱟ ᱢᱤᱫᱟ᱾ ᱚᱱᱟ ᱨᱮᱭᱟᱜ ᱜᱤᱨᱟᱹ ᱠᱟᱱᱟ᱾ ᱚᱱᱟ ᱦᱳᱭ, ᱨᱮᱭᱟᱜ ᱜᱤᱨᱟᱹ᱾ ᱟᱫᱚ ᱥᱟᱨᱡᱚᱢ ᱜᱤᱨᱟᱹ ᱫᱚ ᱢᱟᱹᱡᱷᱤ ᱜᱮᱵᱚᱱ ᱵᱩᱡᱷᱟᱹᱜᱼᱟ᱾ ᱚᱱᱟ ᱠᱷᱟᱹᱛᱤᱨ ᱥᱟᱨᱡᱚᱢ ᱜᱤᱨᱟᱹ ᱫᱚᱵᱚᱱ ᱟᱲᱟᱜᱟ᱾ ᱫᱷᱚᱨᱚᱢ ᱨᱮᱱᱟᱜ ᱠᱟᱹᱢᱤ ᱯᱟᱲᱟᱣ ᱞᱮᱱᱠᱷᱟᱱ ᱥᱟᱨᱡᱚᱢ ᱜᱤᱨᱟᱹ᱾ ᱟᱨ ᱱᱚᱜᱼᱚᱭ ᱦᱟᱸᱜ ᱛᱮᱦᱮᱧ ᱜᱮ ᱦᱟᱸᱜ ᱱᱚᱰᱮ ᱜᱟᱞᱚᱪ ᱜᱚᱴᱟᱜ ᱠᱟᱹᱱᱟᱹᱧ ᱟᱸᱡᱚᱢᱮᱜᱼᱟ, ᱟᱵᱚ ᱵᱟᱯᱞᱟ ᱠᱚᱨᱮᱱᱟᱜ, ᱵᱷᱟᱸᱰᱟᱱ ᱠᱚᱨᱮᱱᱟᱜ᱾ ᱛᱮᱦᱮᱧ ᱱᱚᱜᱼᱚᱭ ᱠᱚᱲᱟ ᱠᱩᱲᱤ ᱟᱹᱛᱩ ᱨᱮ ᱠᱚ ᱱᱚᱜᱼᱚᱭ ᱵᱟᱹᱦᱩ ᱠᱚᱠᱚ ᱟᱹᱜᱩᱭᱮᱫ ᱠᱚᱣᱟ ᱠᱤ ᱠᱩᱲᱤ ᱜᱤᱫᱽᱨᱟᱹ ᱠᱚᱠᱚ ᱟᱹᱜᱩᱭᱮᱫ ᱠᱚᱣᱟ, ᱡᱟᱦᱟᱸ ᱵᱚᱱ ᱞᱟᱹᱭᱮᱜᱼᱟ ᱪᱷᱩᱛ ᱪᱷᱟᱹᱴᱭᱟᱹᱨ᱾ ᱪᱷᱩᱛ ᱪᱷᱟᱹᱴᱭᱟᱹᱨ ᱡᱟᱦᱟᱸ ᱵᱚᱱ ᱞᱟᱹᱭᱮᱜᱼᱟ, ᱚᱸᱰᱮ ᱦᱟᱸᱜ ᱠᱚ ᱧᱩᱛᱩᱢ ᱟᱠᱟᱫ ᱛᱮᱦᱮᱧ ᱫᱚᱵᱚᱱ ᱛᱤᱨᱤᱞ ᱛᱟᱨᱚᱵ ᱠᱚᱣᱟ ᱢᱮᱱᱛᱮ᱾ ᱪᱮᱫᱟᱜ ᱠᱚ ᱧᱩᱛᱩᱢ ᱟᱹᱜᱩ ᱞᱮᱫᱼᱟ ᱛᱤᱨᱤᱞ ᱛᱟᱨᱚᱵ? ᱚᱱᱟ ᱫᱚ ᱪᱮᱫ ᱠᱟᱱᱟ? ᱜᱚᱢᱠᱮ, ᱟᱫᱚ ᱱᱚᱣᱟ ᱫᱚ ᱡᱟᱦᱟᱸ ᱟᱹᱜᱤᱞ ᱦᱟᱯᱲᱟᱢ ᱠᱚᱠᱚ ᱧᱩᱛᱩᱢ ᱞᱮᱫ ᱜᱮᱭᱟ, ᱟᱹᱰᱤ ᱵᱷᱟᱹᱜᱤ ᱠᱚ ᱧᱩᱛᱩᱢ ᱞᱮᱫᱼᱟ᱾ ᱛᱤᱨᱤᱞ ᱫᱟᱨᱮ ᱫᱚ ᱟᱵᱚᱱ ᱵᱚᱱ ᱢᱚᱱᱮᱭᱟ ᱚᱱᱟ ᱫᱚ ᱞᱚ ᱟᱠᱟᱱ ᱞᱮᱠᱟ ᱧᱮᱞᱚᱜᱼᱟ᱾ ᱡᱟᱦᱟᱸ ᱠᱚ ᱢᱮᱱᱟᱠᱚ, ᱩᱱᱤ ᱫᱚ ᱨᱟᱺᱰᱤ ᱠᱩᱲᱤ ᱠᱟᱱᱟᱭ᱾ ᱟᱨ ᱛᱟᱨᱚᱵ ᱫᱟᱨᱮ ᱫᱚ ᱚᱱᱟ ᱫᱚ ᱵᱤᱞᱤ ᱞᱮᱱᱠᱷᱟᱱ ᱦᱟᱲᱟᱢ ᱦᱚᱸ, ᱠᱚᱲᱟ ᱦᱚᱸ, ᱜᱤᱫᱽᱨᱟᱹ ᱦᱚᱸ, ᱡᱚᱛᱚ ᱦᱚᱲ ᱠᱚ ᱫᱮᱡᱟᱜᱼᱟ᱾ ᱩᱱᱤ ᱫᱚ ᱪᱷᱟᱹᱰᱩᱭ ᱠᱩᱲᱤ ᱠᱟᱱᱟᱭ ᱢᱮᱱᱛᱮ᱾ ᱟᱫᱚ ᱚᱱᱠᱟᱜᱮ ᱟᱹᱛᱩ ᱴᱚᱞᱟ ᱨᱮ ᱯᱩᱨᱩᱫᱷᱩᱞ ᱠᱚ ᱦᱟᱱᱟ ᱱᱟᱣᱟ ᱵᱟᱠᱲᱮ ᱠᱟᱛᱷᱟ ᱵᱟᱠᱚ ᱵᱚᱠᱟᱜ ᱠᱷᱟᱹᱛᱤᱨ, ᱫᱮᱞᱟ ᱛᱮᱦᱮᱧ ᱫᱚ ᱩᱱᱤ ᱫᱚ ᱨᱟᱺᱰᱤ ᱜᱮᱭᱟᱭ ᱥᱮ ᱪᱷᱟᱹᱰᱩᱭ ᱜᱮᱭᱟᱭ, ᱚᱱᱠᱟ ᱢᱟ ᱵᱟᱵᱚᱱ ᱠᱩᱞᱤ ᱠᱚᱣᱟ᱾ ᱫᱮᱞᱟ ᱛᱮᱦᱮᱧ ᱫᱚᱵᱚᱱ ᱛᱤᱨᱤᱞ ᱛᱟᱨᱚᱵ ᱠᱚᱣᱟ᱾ ᱚᱱᱠᱟ ᱞᱮᱠᱟᱜᱮ ᱱᱚᱣᱟ ᱦᱚᱸ ᱟᱞᱮ ᱞᱮ ᱵᱩᱡᱷᱟᱹᱣᱟ᱾ ᱱᱚᱣᱟ ᱫᱚ ᱢᱟᱹᱡᱷᱤ ᱠᱚᱣᱟᱜ ᱢᱟᱱᱮ ᱫᱚ ᱢᱤᱫᱴᱟᱝ ᱥᱟᱨᱡᱚᱢ ᱯᱚᱦᱟ ᱯᱟᱛᱟᱝ ᱜᱮ ᱜᱤᱨᱟᱹ᱾ ᱱᱚᱣᱟ ᱟᱫᱷᱟᱨ ᱛᱮᱜᱮ ᱟᱫᱚ ᱛᱮᱦᱮᱧ ᱫᱚ ᱟᱞᱮ ᱫᱚᱞᱮ ᱡᱟᱣᱨᱟᱭᱮᱫ ᱠᱚᱣᱟ᱾ ᱴᱷᱤᱠ ᱜᱮᱭᱟ᱾ ᱡᱚᱦᱟᱨ ᱜᱮ᱾ ᱦᱚᱸ᱾